ᱚᱱᱟ ᱫᱚ ᱦᱩᱭᱩᱜ ᱠᱟᱱᱟ ᱵᱷᱟᱹᱭ ᱜᱮᱢᱵᱟᱞ, ᱡᱟᱦᱟᱸ ᱫᱚ 3-ᱮᱠᱥᱮᱥ ᱜᱮᱢᱵᱟᱞ᱾ ᱟᱨ ᱛᱚ ᱥᱟᱱᱟᱢ ᱠᱚ ᱡᱚᱦᱟᱨ ᱜᱮ, ᱟᱨ ᱢᱤᱫᱴᱤᱱ ᱱᱤᱭᱟᱹ ᱵᱷᱤᱰᱤᱭᱳ ᱛᱮ ᱱᱟᱦᱟᱜ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ ᱱᱟᱦᱟᱜ᱾ ᱟᱨ ᱟᱹᱰᱤ ᱫᱤᱱ ᱯᱚᱨᱮ ᱱᱟᱦᱟᱜ ᱵᱷᱤᱰᱤᱭᱳ ᱨᱮ ᱦᱮᱡ ᱦᱩᱭᱩᱜ ᱠᱟᱱᱟ᱾ ᱟᱨ ᱛᱮᱦᱮᱧ ᱱᱟᱦᱟᱜ ᱢᱤᱫᱴᱤᱡ ᱵᱷᱤᱰᱤᱭᱳ ᱱᱟᱦᱟᱜ ᱤᱧ ᱟᱹᱜᱩ ᱥᱮᱴᱮᱨ ᱟᱠᱟᱫᱼᱟ ᱟᱯᱮ ᱠᱚ ᱛᱟᱞᱟᱨᱮ ᱱᱟᱦᱟᱜ᱾ ᱥᱳ ᱛᱮᱦᱮᱧ ᱫᱚ ᱱᱟᱦᱟᱜ ᱵᱞᱚᱜᱥ ᱫᱚ ᱵᱟᱝ ᱠᱟᱱᱟ᱾ ᱥᱳ ᱛᱷᱟᱢᱵᱱᱮᱞ ᱧᱮᱞ ᱠᱟᱛᱮ ᱱᱟᱦᱟᱜ ᱠᱤᱪᱷᱩ ᱜᱟᱱ ᱦᱚᱲ ᱫᱚ ᱱᱟᱦᱟᱜ ᱯᱮ ᱵᱟᱰᱟᱭ ᱠᱮᱫ ᱜᱮᱭᱟ ᱡᱮ ᱵᱟᱝᱜᱮ ᱪᱮᱫ ᱵᱷᱤᱰᱤᱭᱳ ᱠᱟᱱᱟ ᱱᱟᱦᱟᱜ᱾ ᱥᱳ ᱚᱱᱟᱜᱮ ᱫᱮᱞᱟ ᱵᱚ ᱮᱦᱚᱵ ᱩᱛᱟᱹᱨᱟ᱾ ᱟᱨ ᱱᱚᱰᱮ ᱱᱟᱦᱟᱜ ᱱᱚᱜᱼᱚᱭ ᱱᱚᱝᱠᱟ ᱦᱮᱡ ᱩᱛᱟᱹᱨ ᱟᱠᱟᱱᱟ, ᱱᱚᱜᱼᱚᱭ ᱱᱚᱣᱟ ᱰᱟᱵᱟ ᱨᱮ ᱱᱟᱦᱟᱜ᱾ ᱟᱨ ᱡᱟᱦᱟᱸ ᱵᱚ ᱚᱰᱟᱨ ᱞᱮᱫ ᱛᱟᱦᱮᱱᱟ, ᱚᱱᱟ ᱱᱟᱦᱟᱜ ᱱᱚᱣᱟ ᱥᱮᱴᱮᱨ ᱟᱠᱟᱱᱟ᱾ ᱟᱨ ᱧᱮᱞ ᱟᱵᱚ ᱪᱮᱫ ᱠᱟᱱᱟ ᱱᱟᱦᱟᱜ, ᱪᱮᱫ ᱫᱚ ᱵᱟᱝᱟ, ᱱᱤᱛᱚᱜ ᱫᱚ ᱵᱟᱹᱧ ᱞᱟᱹᱭ ᱟᱯᱮᱭᱟ, ᱟᱯᱮ ᱦᱚᱸ ᱧᱮᱞ ᱠᱟᱛᱮ ᱜᱮ ᱱᱟᱦᱟᱜ ᱴᱷᱤᱠᱟᱹᱭ ᱯᱮ᱾ ᱥᱳ ᱟᱹᱰᱤ ᱮᱠᱥᱟᱭᱴᱮᱰ ᱢᱤᱱᱟᱹᱧᱟ, ᱟᱹᱰᱤ ᱱᱟᱯᱟᱭ, ᱟᱹᱰᱤ ᱠᱩᱥᱤᱧ ᱵᱩᱡᱷᱟᱹᱣᱟ, ᱟᱹᱰᱤ ᱨᱟᱹᱥᱠᱟᱹ᱾ ᱟᱹᱰᱤ ᱫᱤᱱ ᱯᱚᱨᱮ, ᱟᱹᱰᱤ ᱫᱤᱱ ᱯᱚᱨᱮ ᱱᱚᱣᱟ ᱤᱧᱟᱹᱜ ᱠᱩᱥᱤ ᱦᱮᱡ ᱟᱠᱟᱱᱟ, ᱡᱟᱦᱟᱸ ᱫᱚ ᱟᱹᱰᱤ ᱫᱤᱱ ᱠᱷᱚᱱ ᱩᱭᱦᱟᱹᱨ ᱟᱥᱟ ᱛᱟᱦᱮᱸ ᱠᱟᱱᱟ, ᱤᱪᱪᱷᱟ ᱛᱟᱦᱮᱸ ᱠᱟᱱᱟ ᱟᱨ ᱠᱤᱨᱤᱧ ᱨᱮᱭᱟᱜ᱾ ᱥᱳ ᱛᱮᱦᱮᱧ ᱱᱟᱦᱟᱜ ᱱᱚᱣᱟ ᱠᱤᱨᱤᱧ ᱩᱛᱟᱹᱨ ᱟᱠᱟᱫ ᱵᱚ᱾ ᱱᱚᱣᱟ ᱱᱟᱦᱟᱜ ᱵᱚ ᱟᱱᱵᱚᱠᱥᱤᱝᱟ, ᱱᱤᱛᱚᱜ ᱵᱚ ᱧᱮᱞᱟ ᱪᱮᱫ ᱞᱮᱠᱟ, ᱪᱮᱫ ᱢᱮᱱᱟᱜᱼᱟ ᱱᱟᱦᱟᱜ ᱱᱚᱣᱟ ᱛᱟᱞᱟᱨᱮ ᱱᱟᱦᱟᱜ᱾ ᱥᱳ ᱫᱮᱞᱟ ᱵᱚᱱ ᱛᱚᱵᱮ ᱡᱟᱹᱥᱛᱤ ᱵᱟᱝ ᱫᱮᱨᱤ ᱠᱟᱛᱮ ᱱᱚᱣᱟ ᱜᱮᱵᱚ ᱧᱮᱞ ᱠᱟᱜ ᱜᱮ᱾ ᱱᱟᱦᱟᱜ ᱨᱩᱢ ᱛᱟᱞᱮ ᱫᱚ ᱱᱚᱜᱼᱚᱭ ᱱᱚᱝᱠᱟ, ᱯᱩᱨᱟᱹ ᱞᱮ ᱛᱟᱥᱟᱨ ᱵᱟᱡᱟᱨ ᱱᱚᱣᱟ ᱠᱚᱨᱮ ᱞᱮ ᱫᱚᱦᱚ ᱟᱠᱟᱫ ᱪᱮᱫ ᱠᱚᱪᱚ ᱛᱟᱞᱮ᱾ ᱟᱨ ᱱᱚᱝᱠᱟᱛᱮ ᱱᱚᱛᱮ ᱨᱮ ᱜᱤᱛᱤᱡ ᱠᱟᱱᱟᱭ ᱛᱟᱞᱮ᱾ ᱟᱨ ᱱᱚᱜᱼᱚᱭ ᱱᱚᱰᱮ ᱱᱟᱦᱟᱜ ᱛᱟᱵᱚ ᱱᱚᱜᱼᱚᱭ ᱢᱟᱞ ᱫᱚ᱾ ᱛᱚ ᱫᱮᱞᱟ ᱛᱚᱵᱮ ᱵᱤᱱᱟᱹ ᱰᱮᱨᱤ ᱠᱟᱛᱮ ᱱᱚᱣᱟ ᱜᱮᱵᱚ ᱧᱮᱞ ᱩᱛᱟᱹᱨ ᱠᱟᱜ ᱨᱮᱜᱮ, ᱟᱱᱵᱚᱠᱥᱤᱝ ᱟᱵᱚ᱾ ᱟᱨ ᱱᱚᱣᱟ ᱨᱮᱭᱟᱜ ᱯᱷᱤᱪᱟᱨᱥ ᱠᱚ ᱪᱮᱫ ᱞᱮᱠᱟ ᱢᱮᱱᱟᱜᱼᱟ, ᱪᱮᱫ ᱞᱮᱠᱟ ᱫᱚ ᱱᱟᱦᱟᱜ ᱵᱟᱝᱟ, ᱛᱚ ᱧᱮᱞ ᱟᱵᱚ ᱱᱟᱦᱟᱜ᱾ ᱱᱚᱰᱮ ᱵᱚ ᱧᱮᱞᱮᱜᱼᱟ ᱱᱚᱜᱼᱚᱭ ᱱᱚᱝᱠᱟ᱾ ᱳ ᱢᱟᱭ ᱜᱚᱰ, ᱪᱮᱫ ᱛᱟᱜᱽᱲᱟ ᱢᱮᱱᱟᱜᱼᱟ ᱵᱷᱟᱹᱭ᱾ ᱱᱚᱜᱼᱚᱭ ᱯᱮ ᱧᱮᱞᱮᱫᱼᱟ ᱪᱮ? ᱚᱠᱟ ᱥᱮᱫ ᱠᱷᱚᱱ ᱧᱮᱞᱚᱜᱼᱟ? ᱚᱰᱚᱠ ᱟᱵᱚ ᱱᱚᱰᱮ, ᱚᱨ ᱵᱚᱡ ᱦᱩᱭᱩᱜᱼᱟ᱾ ᱢᱚᱡᱽ ᱛᱮ ᱧᱮᱞᱚᱜ ᱠᱟᱱᱟ ᱵᱷᱟᱹᱭ ᱱᱚᱰᱮ ᱠᱷᱚᱱ ᱜᱮ᱾ ᱱᱚᱜᱼᱚᱭ ᱱᱚᱝᱠᱟ ᱱᱚᱰᱮᱱᱟᱜ ᱯᱷᱟᱝᱥᱚᱱ ᱠᱚ ᱱᱟᱦᱟᱜ ᱢᱮᱱᱟᱜᱼᱟ᱾ ᱮᱨᱮ, ᱚᱠᱟ ᱥᱮᱫ ᱛᱮ ᱚᱪᱚᱜ ᱮᱱᱟ? ᱱᱚᱰᱮ ᱵᱷᱟᱹᱭ ᱪᱮᱫ ᱠᱟᱱᱟ? ᱱᱚᱰᱮ ᱱᱤᱭᱚᱢ ᱠᱟᱹᱱᱩᱱ ᱠᱚᱠᱚ ᱚᱞ ᱧᱚᱜ ᱠᱟᱜᱼᱟ, ᱪᱮᱫ ᱠᱟᱨᱰ ᱠᱚᱪᱚᱝ ᱢᱮᱱᱟᱜᱼᱟ᱾ ᱱᱚᱣᱟ ᱫᱚ ᱵᱩᱠᱥ ᱠᱟᱱᱟ᱾ ᱱᱚᱣᱟ ᱨᱮᱫᱚ ᱯᱟᱲᱦᱟᱣ ᱧᱚᱜ ᱦᱩᱭᱩᱜᱼᱟ ᱪᱮ ᱪᱮᱫ ᱞᱮᱠᱟ? ᱟᱹᱰᱤᱜᱟᱱ ᱤᱭᱟᱹ ᱠᱚ ᱦᱮᱱᱟᱜ ᱫᱚ᱾ ᱱᱚᱣᱟ ᱵᱟᱨᱭᱟ ᱠᱟᱜᱚᱡᱽ ᱱᱟᱦᱟᱜ ᱢᱮᱱᱟᱜᱼᱟ ᱱᱚᱰᱮ᱾ ᱥᱟᱶᱛᱮ ᱱᱚᱜᱼᱚᱭ ᱱᱚᱣᱟ ᱫᱚ ᱫᱮᱣᱟᱞ ᱠᱟᱱᱟ᱾ ᱱᱚᱰᱮ ᱪᱤᱞᱤ? ᱱᱩᱭ ᱢᱤᱫᱴᱤᱡ ᱠᱟᱨᱰ ᱢᱮᱱᱟᱭᱟ᱾ ᱪᱤᱞᱤ ᱠᱟᱨᱰ ᱠᱟᱱ ᱪᱚᱭ? ᱟᱨ ᱱᱚᱜᱼᱚᱭ ᱵᱷᱟᱹᱭ, ᱥᱟᱢᱟᱱ ᱛᱟᱵᱚ ᱫᱚ᱾ ᱱᱩᱭ᱾ ᱟᱨᱮ ᱵᱷᱟᱹᱭ, ᱛᱟᱜᱽᱲᱟ ᱧᱮᱞᱚᱜ ᱠᱟᱱᱟ ᱵᱷᱟᱹᱭ, ᱥᱟᱭᱠᱮᱞ ᱥᱤᱴ ᱞᱮᱠᱟ᱾ ᱢᱟ, ᱧᱮᱞ ᱯᱮ᱾ ᱱᱚᱜᱼᱚᱭ ᱥᱟᱭᱠᱮᱞ ᱥᱤᱴ ᱞᱮᱠᱟ ᱧᱮᱞᱚᱜ ᱠᱟᱱᱟ ᱥᱟᱹᱨᱤ ᱜᱮ᱾ ᱥᱟᱵ ᱵᱟᱲᱟᱭ ᱠᱟᱱᱟ, ᱚᱠᱚᱭᱟᱜ ᱥᱟᱭᱠᱮᱞ ᱥᱤᱴ ᱠᱚᱠᱚ ᱠᱩᱢᱵᱽᱲᱩ ᱟᱹᱜᱩ ᱟᱠᱟᱫ ᱢᱮᱱᱟ, ᱥᱟᱭᱠᱮᱞ ᱥᱤᱴ ᱮ ᱟᱹᱜᱩ ᱟᱠᱟᱫᱼᱟ᱾ ᱥᱟᱭᱠᱮᱞ ᱥᱤᱴ ᱞᱮᱠᱟ ᱩᱛᱟᱹᱨ ᱜᱮ ᱧᱮᱞᱚᱜ ᱠᱟᱱᱟ᱾ ᱟᱪᱪᱷᱟ, ᱫᱮᱞᱟ ᱱᱤᱛᱚᱜ ᱫᱚ ᱧᱮᱞ ᱞᱮᱜᱮ ᱵᱚᱱ ᱢᱟᱲᱟᱝ ᱥᱮᱫ ᱪᱮᱫ ᱪᱮᱫ ᱞᱮᱠᱟ ᱢᱮᱱᱟᱜᱼᱟ᱾ ᱦᱩᱭᱩᱜᱼᱟ ᱱᱚᱛᱮ᱾ ᱢᱟ ᱱᱚᱜᱼᱚᱭ, ᱳᱦᱳ, ᱛᱟᱡᱟ ᱭᱟ ᱛᱟᱡᱟ᱾ ᱪᱤᱞᱤ ᱠᱚ ᱦᱮᱱᱟᱜ ᱠᱚᱣᱟ? ᱱᱚᱜᱼᱚᱭ ᱢᱤᱫᱴᱮᱱ, ᱱᱩᱭ ᱫᱚ ᱯᱤᱱ ᱠᱟᱱᱟᱭ, ᱪᱟᱨᱡᱤᱝ ᱣᱟᱞᱟ ᱦᱚᱲ, ᱪᱟᱨᱡᱤᱝ ᱯᱤᱱ᱾ ᱟᱨ ᱳ ᱵᱷᱟᱭ, ᱛᱟᱡᱟ ᱜᱮᱭᱟ, ᱢᱚᱥᱛ ᱜᱮ ᱧᱮᱞᱚᱜ ᱠᱟᱱᱟ, ᱞᱮᱠᱤᱱ ᱦᱮᱸᱫᱮ ᱜᱮᱭᱟ᱾ ᱦᱮᱸᱫᱮ ᱦᱚᱸ ᱫᱚ ᱦᱮᱸᱫᱮ ᱜᱮᱭᱟ, ᱢᱚᱥᱛ ᱦᱮᱸᱫᱮ ᱧᱮᱞᱚᱜ ᱠᱟᱱᱟ ᱱᱚᱣᱟ ᱠᱟᱞᱟᱨ ᱛᱮᱫ᱾ ᱯᱚᱥᱟᱣ ᱠᱟᱱᱟ ᱯᱚᱥᱟᱣ ᱫᱚ᱾ ᱟᱨ ᱪᱤᱞᱤ ᱢᱮᱱᱟᱜ ᱠᱚᱣᱟ? ᱱᱩᱭ ᱢᱤᱫᱴᱤᱡ, ᱚ, ᱱᱩᱭ ᱫᱚ ᱱᱚᱰᱮ ᱤᱭᱟᱹ ᱞᱟᱜᱟᱣ ᱡᱮᱠᱷᱟ ᱯᱟᱞᱮᱱᱚᱜ, ᱱᱚᱰᱮ ᱚᱠᱟ ᱥᱮᱫ ᱨᱮᱪᱚ ᱱᱚᱛᱮ ᱨᱮ᱾ ᱟᱪᱪᱷᱟ, ᱧᱮᱞᱟᱵᱚᱱ ᱦᱟᱸᱜ᱾ ᱛᱚ ᱱᱚᱣᱟ ᱦᱚᱸ ᱱᱤᱛᱚᱜ ᱫᱚᱵᱚ ᱫᱷᱟᱨᱮ ᱠᱟᱭ ᱨᱮᱜᱮ᱾ ᱱᱩᱭ ᱦᱚᱸ, ᱱᱩᱠᱩ ᱠᱟᱜᱚᱡᱽ ᱠᱚ ᱚᱱᱛᱮ ᱨᱮᱵᱚ ᱫᱷᱟᱨᱮ ᱠᱟᱠᱚ ᱨᱮᱜᱮ᱾ ᱱᱤᱛᱚᱜ ᱫᱚᱵᱚ ᱱᱚᱜᱼᱚᱭ ᱱᱚᱣᱟ ᱜᱮ ᱚᱯᱟᱨᱮᱴᱤᱝ᱾ ᱟᱹᱰᱤ ᱜᱟᱱ ᱵᱚᱴᱚᱢ ᱢᱮᱱᱟᱜ ᱫᱚ, ᱜᱟᱱᱟᱵᱚ ᱪᱮ ᱵᱟᱝᱟ? ᱟᱨ ᱚᱠᱚᱭ ᱠᱚ ᱡᱩᱫᱤ ᱯᱮ ᱵᱟᱰᱟᱭ ᱠᱷᱟᱱ ᱫᱚ ᱱᱚᱣᱟ ᱨᱮᱭᱟᱜ ᱚᱯᱟᱨᱮᱴᱤᱝ ᱛᱟᱵᱚ ᱞᱟᱹᱭᱟᱹᱧ ᱯᱮᱥᱮ ᱟᱹᱰᱤ ᱩᱥᱟᱹᱨᱟ, ᱪᱮᱫᱟᱜ ᱥᱮ ᱱᱤᱭᱟᱹ ᱤᱧ ᱵᱟᱹᱧ ᱵᱟᱰᱟᱭ ᱩᱛᱟᱹᱨ ᱜᱮᱭᱟ᱾ ᱟᱫᱚ ᱤᱭᱩᱴᱩᱵᱽ ᱨᱮ ᱠᱟᱹᱴᱤᱡ ᱧᱮᱞ ᱧᱚᱜ ᱦᱩᱭᱩᱜᱼᱟ ᱛᱟᱵᱚᱱ᱾ ᱤᱭᱩᱴᱩᱵᱽ ᱨᱮ ᱧᱮᱞ ᱧᱚᱜ ᱠᱟᱛᱮ ᱡᱮ ᱚᱯᱟᱨᱮᱴᱤᱝ ᱦᱩᱭᱩᱜᱼᱟ, ᱵᱟᱠᱷᱟᱱ ᱵᱟᱭ ᱜᱟᱱᱚᱜᱼᱟ ᱱᱚᱣᱟ᱾ ᱱᱚᱝᱠᱟ ᱫᱚ ᱱᱚᱜᱼᱚᱭ ᱱᱚᱝᱠᱟ ᱵᱷᱟᱹᱭ ᱧᱮᱞᱚᱜ ᱠᱟᱱᱟ, ᱱᱚᱜᱼᱚᱭ ᱱᱚᱝᱠᱟ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱧᱮᱞᱚᱜ ᱠᱟᱱᱟ᱾ ᱟᱨ ᱱᱚᱛᱮ ᱫᱚ, ᱚ, ᱱᱚᱜᱼᱚᱭ ᱯᱤᱱ, ᱦᱳᱭ, ᱱᱚᱰᱮ ᱱᱚᱜᱼᱚᱭ ᱱᱟᱦᱟᱜ ᱥᱟᱢᱵᱟᱜ ᱟᱭ᱾ ᱱᱚᱜᱼᱚᱭ ᱯᱟᱞᱮᱱᱚᱜ᱾ ᱦᱳᱭ, ᱦᱳᱭ, ᱱᱚᱰᱮ᱾ ᱟᱪᱪᱷᱟ᱾ ᱚ, ᱱᱚᱰᱮ ᱠᱟᱹᱴᱤᱡ ᱫᱷᱟᱨᱟ ᱱᱤᱭᱚᱢ ᱠᱚ ᱢᱮᱱᱟᱜᱼᱟ᱾ Smartphone clamp, roll motor, roll balance, adjustment, tilt motor, pan motor. ᱟᱪᱪᱷᱟ, ᱡᱟᱦᱟᱸ ᱠᱚ ᱵᱷᱟᱜᱽ ᱨᱮ ᱱᱚᱣᱟ ᱠᱚ ᱤᱭᱟᱹ ᱢᱮᱱᱟᱜᱼᱟ, ᱱᱚᱣᱟ ᱠᱚ ᱠᱟᱹᱢᱤ ᱨᱮᱭᱟᱜ ᱱᱚᱰᱮ ᱱᱚᱝᱠᱟ ᱩᱜᱽᱞᱤ ᱠᱟᱱᱟ, ᱮᱨᱳ ᱪᱤᱱ ᱞᱟᱜᱟᱣ ᱠᱟᱱᱟ ᱱᱟᱦᱟᱜ᱾ ᱟᱨ ᱤᱱᱟᱹ ᱯᱚᱨᱮ ᱱᱟᱦᱟᱜ ᱚᱱᱛᱮ ᱚᱞ ᱟᱠᱟᱫ ᱠᱚ ᱱᱚᱰᱮ ᱪᱮᱫ ᱪᱮᱫ ᱮ ᱠᱟᱹᱢᱤᱭᱟ ᱱᱟᱦᱟᱜ᱾ ᱪᱟᱨᱡᱤᱝ ᱴᱟᱭᱤᱢ 4 ᱠᱷᱚᱱ 5 ᱜᱷᱚᱱᱴᱟ ᱪᱟᱨᱡᱤᱝ ᱴᱟᱭᱤᱢ᱾ ᱚᱯᱟᱨᱮᱴᱤᱝ ᱴᱟᱭᱤᱢ, operational time 12 hours. Load capacity 250 gram. Product wait 450 gram. ᱟᱨ ᱴᱷᱤᱠ ᱜᱮᱭᱟ, ᱫᱮᱞᱟ ᱵᱚᱱ ᱱᱚᱣᱟ ᱥᱟᱭᱤᱰ ᱨᱮᱵᱚ ᱫᱚᱦᱚ ᱠᱟᱜ ᱨᱮᱜᱮ ᱱᱚᱣᱟ ᱠᱚ᱾ ᱱᱚᱣᱟ ᱜᱮ ᱱᱤᱛᱚᱜ ᱵᱚ ᱧᱮᱞᱟ ᱪᱮᱫ ᱞᱮᱠᱟ ᱚᱯᱟᱨᱮᱴᱤᱝ ᱦᱩᱭᱩᱜᱼᱟ, ᱧᱮᱞᱟᱵᱚ ᱵᱷᱟᱹᱭ᱾ ᱛᱚ ᱴᱷᱤᱠ ᱜᱮᱭᱟ, ᱤᱭᱩᱴᱩᱵᱽ ᱵᱚ ᱧᱮᱞ ᱞᱮᱜᱮ᱾ ᱛᱚ ᱤᱭᱩᱴᱩᱵᱽ ᱠᱚᱨᱮ ᱱᱟᱦᱟᱜ ᱧᱮᱞ ᱵᱟᱲᱟ ᱧᱚᱜ ᱦᱩᱭᱱᱟ ᱱᱟᱦᱟᱜ ᱠᱤᱪᱷᱩ ᱜᱟᱱ ᱱᱚᱣᱟ ᱨᱮᱭᱟᱜ ᱤᱭᱟᱹ ᱠᱚ, ᱪᱮᱫ ᱞᱮᱠᱟᱛᱮ ᱚᱯᱟᱨᱮᱴᱤᱝ ᱦᱩᱭᱩᱜᱼᱟ ᱱᱟᱦᱟᱜ, ᱪᱮᱫ ᱞᱮᱠᱟ ᱫᱚ ᱵᱟᱝ᱾ ᱛᱚ ᱧᱮᱞ ᱧᱚᱜ ᱪᱮᱫ ᱦᱩᱭᱱᱟ ᱟᱨ ᱱᱤᱛᱚᱜ ᱵᱚ ᱴᱨᱟᱭᱟ ᱱᱟᱦᱟᱜ ᱱᱚᱣᱟ ᱪᱮᱫ ᱞᱮᱠᱟ ᱟᱵᱚ ᱱᱚᱣᱟ ᱯᱚᱡᱤᱥᱚᱱ ᱨᱮᱵᱚ ᱟᱹᱜᱩ ᱫᱟᱲᱮᱭᱟᱜ ᱠᱟᱱᱟ ᱥᱮ ᱵᱟᱝ ᱜᱮ, ᱟᱨ ᱪᱮᱫ ᱞᱮᱠᱟ ᱱᱚᱣᱟ ᱱᱟᱦᱟᱜ ᱠᱟᱱᱮᱠᱴ ᱦᱩᱭᱩᱜᱼᱟ, ᱪᱮ ᱪᱮᱫ ᱞᱮᱠᱟ ᱱᱚᱣᱟ ᱤᱭᱩᱡᱽ ᱠᱟᱛᱮ ᱵᱚ ᱧᱮᱞᱟ᱾ ᱟᱨ ᱱᱚᱣᱟ ᱟᱹᱰᱤ ᱜᱮ ᱛᱟᱡᱟ ᱧᱮᱞᱚᱜ ᱠᱟᱱᱟ ᱵᱷᱟᱹᱭ᱾ ᱱᱚᱰᱮ ᱦᱚᱸ ᱧᱮᱞᱮᱫᱼᱟ ᱯᱮ, ᱱᱚᱰᱮ ᱰᱤᱡᱤᱴᱮᱠ ᱚᱞ ᱟᱠᱟᱱᱟ᱾ ᱛᱚ ᱨᱟᱹᱥᱠᱟᱹ ᱵᱩᱡᱷᱟᱹᱜ ᱠᱟᱱᱟ ᱵᱷᱟᱹᱭ, ᱟᱨ ᱟᱞᱚᱢ ᱢᱮᱱᱟ᱾ ᱟᱨ ᱱᱚᱰᱮ ᱧᱮᱞ ᱯᱮ, ᱱᱚᱜᱼᱚᱭ ᱱᱚᱰᱮ ᱱᱟᱜ ᱵᱚᱴᱚᱱ ᱢᱮᱱᱟᱜ ᱠᱚᱣᱟ, ᱱᱩᱭ ᱢᱤᱫᱴᱤᱡ ᱚᱱ ᱵᱚᱴᱚᱱ, ᱢᱤᱫᱴᱤᱡ ᱢᱳᱰ ᱵᱚᱴᱚᱱ, ᱟᱨ ᱱᱩᱭ ᱫᱚ ᱪᱮᱛᱟᱱ ᱞᱟᱛᱟᱨ ᱠᱟᱹᱢᱤᱭᱟᱭ, ᱚᱱᱠᱟ ᱱᱟᱦᱟᱜ ᱤᱭᱩᱴᱩᱵᱽ ᱨᱮ ᱞᱟᱹᱭ ᱟᱠᱟᱫᱼᱟᱭ ᱱᱟᱦᱟᱜ᱾ ᱛᱚ ᱴᱨᱟᱭ ᱟᱵᱚ ᱪᱮᱫ ᱞᱮᱠᱟ ᱦᱩᱭᱩᱜᱼᱟ ᱱᱟᱦᱟᱜ᱾ ᱟᱨ ᱱᱚᱰᱮ ᱤᱱᱰᱤᱠᱮᱴᱟᱨ ᱢᱮᱱᱟᱜᱼᱟ ᱵᱟᱨᱭᱟ ᱱᱟᱦᱟᱜ, ᱩᱱᱠᱤᱱ ᱤᱱᱰᱤᱠᱮᱴᱟᱨ ᱠᱤᱱ ᱡᱩᱞᱩᱜᱼᱟ ᱱᱟᱦᱟᱜ, ᱡᱟᱦᱟᱸ ᱞᱮᱠᱟ ᱱᱚᱰᱮ ᱱᱟᱦᱟᱜ ᱚᱱ ᱠᱮᱜᱼᱟᱢ, ᱚᱱᱠᱟ ᱱᱩᱠᱤᱱ ᱠᱤᱱ ᱡᱩᱞᱩᱜᱼᱟ᱾ ᱟᱨ ᱱᱚᱰᱮ ᱢᱤᱫᱴᱤᱡ ᱢᱮᱱᱟᱭᱟ, ᱱᱩᱭ ᱡᱩᱢ ᱤᱱ ᱟᱣᱩᱴ ᱵᱟᱞᱟ ᱱᱟᱦᱟᱜ ᱮ ᱞᱟᱹᱭᱮᱜᱼᱟ ᱱᱟᱦᱟᱜ, ᱡᱩᱢ ᱤᱱ ᱟᱣᱩᱴ ᱠᱟᱱᱟᱭ ᱱᱟᱦᱟᱜ ᱱᱚᱰᱮ ᱱᱟᱦᱟᱜ᱾ ᱥᱮ ᱱᱚᱰᱮ ᱫᱚ ᱯᱷᱳᱴᱳ ᱱᱟᱦᱟᱜ ᱠᱮᱢᱮᱨᱟ ᱠᱚ ᱜᱟᱱᱚᱜᱼᱟ ᱱᱩᱭ ᱛᱮᱫᱚ᱾ ᱱᱩᱭ ᱚᱛᱟ ᱠᱮᱫ ᱠᱷᱟᱱᱮᱢ ᱯᱷᱳᱴᱳ ᱠᱞᱤᱠᱚᱜᱼᱟ ᱱᱟᱦᱟᱜ᱾ ᱟᱨ ᱥᱟᱶᱛᱮ ᱱᱚᱜᱼᱚᱭ ᱱᱚᱰᱮ ᱱᱟᱦᱟᱜ ᱢᱤᱫᱴᱤᱡ ᱦᱚᱞ ᱢᱮᱱᱟᱜᱼᱟ, ᱵᱷᱩᱜᱟᱹᱜ ᱢᱮᱱᱟᱜᱼᱟ ᱱᱚᱜᱼᱚ ᱱᱚᱰᱮ᱾ ᱱᱚᱰᱮ ᱱᱟᱦᱟᱜ ᱠᱮᱢᱮᱨᱟ ᱨᱮ ᱧᱮᱞᱚᱜ ᱠᱟᱱᱟ ᱪᱮ ᱵᱟᱝᱟ? ᱱᱚᱜᱼᱚᱭ ᱱᱚᱰᱮ ᱦᱟᱯᱮ ᱧᱮᱞ ᱧᱚᱜ ᱦᱚᱪᱚ ᱯᱮᱭᱟ᱾ ᱱᱚᱜᱼᱚᱭ ᱱᱚᱰᱮ ᱫᱚ ᱱᱟᱦᱟᱜ ᱪᱟᱨᱡᱤᱝ ᱯᱚᱭᱮᱱᱴ ᱠᱟᱱᱟ᱾ ᱪᱟᱨᱡᱤᱝ ᱢᱤᱫᱴᱤᱡ ᱤᱱ ᱯᱚᱭᱮᱱᱴ, ᱤᱱᱯᱩᱴ ᱵᱟᱞᱟ, ᱢᱤᱫᱴᱤᱡ ᱟᱣᱩᱴᱯᱩᱴ ᱵᱟᱞᱟ ᱱᱟᱦᱟᱜ ᱱᱚᱰᱮ ᱢᱮᱱᱟᱜ ᱠᱤᱱᱟ ᱵᱟᱨᱭᱟ ᱱᱟᱦᱟᱜ, ᱤᱱᱯᱩᱴ ᱟᱣᱩᱴᱯᱩᱴ ᱵᱟᱨᱭᱟ᱾ ᱛᱚ ᱟᱨ ᱱᱚᱰᱮ ᱪᱮᱫ ᱪᱮᱫ ᱠᱚ ᱢᱮᱱᱟᱜᱼᱟ? ᱤᱱᱟᱹᱜ ᱜᱮᱭᱟ ᱱᱟᱦᱟᱜ᱾ ᱱᱚᱜᱼᱚᱭ ᱱᱚᱰᱮ ᱢᱟ ᱩᱱᱤ ᱰᱩᱨᱤ ᱵᱟᱠᱷᱨᱟ ᱱᱟᱦᱟᱜ, ᱰᱩᱨᱤ ᱡᱟᱦᱟᱸ ᱨᱮ ᱥᱟᱢᱵᱟᱜᱼᱟ ᱩᱱᱤ ᱚᱸᱰᱮ ᱱᱟᱦᱟᱜ ᱢᱮᱱᱟᱭᱟ᱾ ᱟᱨ ᱱᱚᱰᱮ ᱢᱟ ᱱᱟᱦᱟᱜ ᱩᱱᱤ ᱞᱟᱛᱟᱨ ᱨᱮ ᱚᱱᱮ ᱥᱴᱮᱱᱰ ᱵᱟᱠᱷᱨᱟ ᱵᱷᱩᱜᱟᱹᱜ ᱥᱟᱨᱮᱡ ᱟᱠᱟᱱᱟ᱾ ᱟᱨ ᱱᱚᱣᱟ ᱜᱮ ᱱᱟᱦᱟᱜ ᱱᱚᱰᱮ ᱡᱟᱦᱟᱸ 3 ᱮᱠᱥᱮᱥ ᱜᱮᱢᱵᱟᱞ ᱱᱟᱦᱟᱜ ᱱᱚᱣᱟ ᱵᱚ ᱢᱮᱱᱟ, ᱢᱮᱛᱟᱜᱟᱜᱼᱟ ᱠᱚ, ᱡᱟᱦᱟᱸ ᱫᱚ ᱯᱮ ᱴᱷᱮᱡ ᱱᱟᱦᱟᱜ ᱞᱟᱲᱟᱜᱼᱟ, ᱱᱚᱰᱮ ᱢᱤᱫᱴᱤᱡ, ᱟᱨ ᱱᱚᱣᱟ ᱪᱮᱛᱟᱱ ᱴᱷᱮᱱ, ᱟᱨ ᱱᱚᱜᱼᱚᱭ ᱱᱚᱰᱮ ᱯᱮᱭᱟ ᱱᱟᱦᱟᱜ᱾ ᱟᱨ ᱱᱚᱰᱮ ᱫᱚ ᱱᱟᱦᱟᱜ ᱠᱮᱢᱨᱟ ᱢᱳᱵᱟᱭᱤᱞ ᱱᱟᱦᱟᱜ ᱤᱭᱟᱹᱜᱼᱟ, ᱫᱚᱦᱚᱜᱼᱟ ᱱᱩᱭ ᱴᱷᱮᱱ ᱫᱚ᱾ ᱡᱟᱦᱟᱸ ᱫᱚ ᱱᱩᱭ ᱡᱟᱦᱟᱸᱭ ᱵᱚᱱ ᱧᱮᱞᱮ ᱠᱟᱱᱟ, ᱱᱩᱭ ᱴᱷᱮᱱ ᱫᱚ ᱠᱮᱢᱨᱟ ᱢᱳᱵᱟᱭᱤᱞ ᱱᱟᱦᱟᱜ ᱫᱚᱦᱚᱜᱼᱟ ᱱᱟᱦᱟᱜ᱾ ᱟᱨ ᱱᱚᱰᱮ ᱱᱩᱭ ᱫᱚ ᱱᱟᱦᱟᱜ ᱱᱚᱰᱮ ᱢᱤᱫᱴᱤᱡ ᱤᱭᱟᱹ ᱠᱟᱱᱟᱭ, ᱯᱚᱭᱮᱱᱴ ᱠᱟᱱᱟᱭ, ᱱᱩᱭ ᱢᱤᱫᱴᱤᱡ, ᱱᱩᱭ ᱢᱤᱫᱴᱤᱡ, ᱛᱤᱱ ᱯᱚᱭᱮᱱᱴ᱾ ᱟᱨ ᱱᱚᱣᱟ ᱫᱚ ᱜᱮᱢᱵᱟᱞ ᱦᱩᱭᱱᱟ, ᱡᱟᱦᱟᱸ ᱫᱚ ᱵᱞᱚᱜᱥ ᱨᱮ ᱟᱹᱰᱤ ᱱᱟᱯᱟᱭ ᱦᱤᱡᱩᱜᱼᱟ ᱱᱟᱦᱟᱜ᱾ ᱟᱨ ᱟᱯᱮ ᱡᱟᱦᱟᱸ ᱛᱤᱱᱟᱹᱜ ᱜᱮ ᱢᱮᱱᱟᱜ ᱯᱮᱭᱟ ᱛᱟᱵᱚ ᱟᱵᱚᱨᱮᱱ ᱥᱟᱵᱥᱠᱨᱟᱭᱵᱟᱨ ᱠᱚ, ᱥᱟᱶᱛᱮ ᱱᱤᱭᱩ ᱱᱤᱭᱩ ᱡᱟᱦᱟᱸ ᱛᱤᱱᱟᱹᱜ ᱦᱚᱲ ᱯᱮ ᱦᱤᱡᱩᱜ ᱠᱟᱱᱟ ᱟᱵᱚᱣᱟᱜ ᱪᱮᱱᱮᱞ ᱨᱮ ᱱᱟᱦᱟᱜ, ᱛᱚ ᱱᱟᱣᱟ ᱱᱟᱣᱟ ᱱᱟᱯᱟᱭ ᱱᱟᱯᱟᱭ ᱵᱷᱤᱰᱤᱭᱳ ᱱᱟᱦᱟᱜ ᱤᱧ ᱟᱹᱜᱩ ᱟᱯᱮᱭᱟ ᱱᱟᱦᱟᱜ᱾ ᱛᱚ ᱱᱚᱣᱟ ᱰᱤᱡᱤᱴᱮᱠ 3 ᱮᱠᱥᱮᱥ ᱜᱮᱢᱵᱟᱞ ᱫᱣᱟᱨᱟ ᱛᱮ᱾ ᱥᱳ ᱟᱯᱮ ᱟᱹᱰᱤ ᱞᱟᱜᱮ ᱟᱵᱚᱣᱟᱜ ᱪᱮᱱᱮᱞ ᱨᱮ 1K subscriber ᱥᱮᱴᱮᱨᱚᱜ ᱢᱟ ᱛᱟᱵᱚᱱ᱾ ᱟᱨ ᱫᱮᱞᱟ ᱵᱚ ᱴᱨᱟᱭ ᱠᱟᱜ ᱨᱮᱜᱮ ᱱᱚᱣᱟ ᱚᱠᱟ ᱞᱮᱠᱟᱭ ᱤᱭᱩᱡᱟ᱾ ᱛᱚᱵᱮ ᱫᱮᱞᱟ ᱵᱚᱱ᱾ यहाँ पे मोबाइल को पहले ब्लूटूथ को ऑन करना पड़ेगा। जैसे यूट्यूब में हम देख लिए हैं, उसी का तरह, उसी का सिस्टम को फॉलो कर रहे हैं। पहले यहाँ पे ब्लूटूथ को ऑन कर रहे हैं। ये देखिए, ब्लूटूथ को ऑन हो गया है। और अभी देखेंगे यहाँ पे कैसे पोजीशन में आ रहे हैं, इसको पहले देखना है। ये इस तरह का पोजीशन में आ रहा है, ये देखो। तो इसको यूट्यूब में जो सीखे हैं, इसको इस तरह को पहले यहाँ पे डाल देंगे, इस तरह का। इसको देख रहे हैं कैसे हो रहा है। ये पूरा ढीला, पूरा नीचे तरफ आ रहा है, लेकिन इसको ना थोड़ा सीधा करना पड़ेगा। इस इसको सीधा करेंगे तो इसको थोड़ा सा खोलना पड़ेगा और ढीला करना पड़ेगा ये सेकेंड स्टेप को। ऐसे यार, ᱤᱭᱟᱹ ᱢᱮ, ᱮᱥᱮ ᱢᱮ, ᱛᱤᱨᱪᱷᱟ ᱢᱮ ᱞᱟᱜᱟᱣ᱾ ᱛᱤᱨᱪᱷᱟ ᱢᱮ, ᱵᱟᱲᱟ ᱵᱚᱱᱮ ᱠᱟᱱᱟ᱾ ᱯᱷᱤᱨ ᱥᱮ ᱥᱴᱟᱨᱴ ᱠᱟᱨᱱᱟ ᱯᱟᱲᱮᱜᱟ᱾ ᱡᱚᱦᱟᱨ ᱜᱮ ᱥᱟᱱᱟᱢ ᱠᱚ, ᱱᱟᱣᱟ ᱵᱞᱚᱜᱥ ᱛᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱧᱮᱞᱚᱜ ᱠᱟᱹᱱᱟᱹᱧ ᱵᱷᱟᱹᱭ, ᱱᱟᱦᱟᱜ ᱛᱟᱡᱟ ᱜᱮ ᱦᱟᱸᱰᱮ᱾ ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱚᱝᱠᱟᱱᱟᱜ ᱯᱩᱨᱟᱹ ᱯᱚᱭᱮᱱᱴ ᱨᱮ ᱦᱮᱡ ᱩᱛᱟᱹᱨ ᱟᱠᱟᱱᱟ᱾ ᱟᱨ ᱱᱚᱰᱮ ᱱᱩᱭ ᱪᱮᱛᱟᱱ ᱥᱮᱫ ᱠᱷᱟᱱ ᱱᱚᱜᱼᱚᱭ ᱱᱚᱝᱠᱟ, ᱟᱨ ᱱᱩᱭ ᱞᱟᱛᱟᱨ ᱥᱮᱫ ᱚᱛᱟᱭ ᱠᱷᱟᱱ ᱱᱚᱜᱼᱚᱭ ᱱᱚᱝᱠᱟ ᱦᱤᱡᱩᱜ ᱠᱟᱱᱟ ᱱᱚᱜᱼᱚᱭ᱾ ᱟᱨ ᱱᱚᱝᱠᱟ ᱦᱚᱸ ᱟᱹᱪᱩᱨᱚᱜ ᱠᱟᱱᱟ ᱱᱚᱜᱼᱚᱭ᱾ ᱱᱚᱰᱮ ᱱᱟᱣᱟ ᱛᱤᱧ ᱵᱷᱤᱰᱤᱭᱳ ᱮᱱᱟ᱾ ᱛᱚ ᱯᱷᱟᱭᱱᱟᱞᱤ ᱱᱤᱛᱚᱜ ᱦᱟᱸᱜ ᱯᱩᱨᱟᱹ ᱤᱭᱟᱹ ᱨᱮ ᱩᱛᱟᱹᱨᱤᱧ ᱦᱮᱡ ᱟᱠᱟᱱᱟ, ᱱᱚᱣᱟ ᱨᱮᱱᱟᱜ ᱜᱤᱢᱵᱚᱞ ᱨᱮ᱾ ᱛᱚ ᱱᱚᱜᱼᱚᱭ ᱱᱚᱝᱠᱟ ᱱᱚᱣᱟ ᱛᱮᱢᱟ ᱠᱚ ᱢᱮᱱᱟ ᱵᱟᱭ ᱦᱤᱞᱟᱹᱣ ᱫᱷᱟᱨᱟᱜᱼᱟ, ᱟᱨ ᱱᱚᱜᱼᱚᱭ ᱱᱚᱝᱠᱟ ᱦᱤᱞᱟᱹᱜ ᱠᱟᱱᱟ ᱥᱮ ᱪᱮᱫ ᱦᱟᱸᱜ᱾ ᱛᱚ ᱥᱢᱩᱛᱷ ᱜᱮ ᱪᱟᱞᱟᱜ ᱠᱟᱱᱟ, ᱵᱟᱭ ᱦᱤᱞᱟᱹᱜ ᱠᱟᱱᱟ ᱵᱷᱟᱹᱭ᱾ ᱛᱚ ᱱᱚᱜᱼᱚᱭ ᱱᱚᱝᱠᱟ ᱱᱚᱰᱮᱱᱟᱜ ᱢᱩভᱢᱮᱱᱴ ᱠᱟᱹᱡ ᱢᱮᱱᱟᱜᱼᱟ, ᱠᱟᱹᱡ ᱤᱭᱟᱹ ᱦᱟᱱᱛᱮ ᱱᱟᱛᱮ ᱤᱭᱟᱹ ᱞᱮᱠᱟ ᱦᱟᱸᱜ᱾ ᱟᱨ ᱱᱚᱜᱼᱚᱭ ᱛᱟᱡᱟ ᱜᱮ ᱜᱟᱱ ᱮᱱᱟ ᱵᱷᱟᱹᱭ᱾ ᱠᱟᱱ ᱜᱮᱭᱟ, ᱟᱨ ᱩᱱᱟᱹᱜ ᱵᱚ ᱡᱷᱮᱯ ᱠᱮᱜᱼᱟ ᱱᱚᱣᱟ ᱟᱱᱵᱚᱠᱥᱤᱝ ᱵᱷᱤᱰᱤᱭᱳ ᱜᱮ᱾ ᱛᱚ ᱫᱟᱭᱟ ᱠᱟᱛᱮ ᱤᱱᱟᱹ ᱥᱟᱺᱜᱤᱧ ᱯᱮ ᱛᱟᱵᱚᱱ᱾ ᱟᱨ ᱢᱟ ᱛᱚᱵᱮ ᱫᱟᱨᱟᱭᱟᱜ ᱵᱷᱤᱰᱤᱭᱳ ᱨᱮᱱᱟᱜ ᱵᱚᱱ ᱧᱟᱯᱟᱢᱟ, ᱱᱚᱣᱟ ᱵᱚᱱ ᱧᱮᱞᱮᱜᱼᱟ᱾ ᱟᱨ ᱱᱟᱯᱟᱭ ᱜᱮ ᱥᱢᱩᱛᱷ ᱜᱮ ᱪᱟᱞᱟᱜ ᱠᱟᱱ ᱞᱮᱠᱟᱧ ᱵᱩᱡᱷᱟᱹᱣᱮᱫᱼᱟ ᱱᱟᱜ᱾ ᱥᱳ ᱵᱷᱤᱰᱤᱭᱳ ᱠᱚ ᱟᱹᱰᱤ ᱱᱟᱯᱟᱭ ᱤᱱᱴᱟᱨᱮᱥᱴᱤᱝ ᱜᱮ ᱱᱟᱜ ᱦᱤᱡᱩᱜ ᱞᱮᱠᱟᱧ ᱵᱩᱡᱷᱟᱹᱣᱮᱫᱼᱟ ᱱᱟᱜ᱾ ᱥᱳ ᱡᱟᱦᱟᱸᱭ ᱠᱚ ᱱᱟᱜ ᱱᱚᱣᱟ ᱟᱵᱚᱣᱟᱜ ᱪᱮᱱᱮᱞ ᱨᱮ ᱱᱟᱜ ᱵᱚ ᱱᱟᱣᱟ ᱜᱮᱭᱟ ᱱᱟᱜ, ᱥᱳ ᱥᱟᱵᱥᱠᱨᱟᱭᱤᱵ ᱯᱮ ᱛᱟᱵᱚᱱ ᱟᱨ ᱞᱟᱜᱮ ᱫᱷᱟᱨᱟ 1K subscriber ᱦᱩᱭᱩᱜ ᱢᱟ᱾ ᱟᱨ ᱚᱱᱠᱟ ᱜᱮ ᱱᱟᱯᱟᱭ ᱱᱟᱯᱟᱭ ᱡᱟᱭᱜᱟ ᱵᱚ ᱧᱮᱞᱟ ᱱᱟᱜ᱾ ᱵᱟᱭ ᱵᱟᱭ ᱛᱚᱵᱮ, ᱵᱟᱭ ᱵᱟᱭ᱾